ᱡᱚᱦᱟᱨ ᱜᱮ ᱥᱟᱱᱟᱢ ᱜᱟᱛᱮ ᱠᱚ᱾ ᱟᱯᱮ ᱠᱚᱴᱷᱮᱱ ᱢᱤᱫᱴᱮᱱ ᱱᱮᱦᱚᱨ ᱛᱟᱦᱮᱸᱭᱮᱱᱟ ᱛᱮᱦᱮᱧᱟᱜ ᱵᱷᱤᱰᱤᱭᱳ ᱨᱮ᱾ ᱛᱚ ᱟᱯᱮ ᱯᱮ ᱵᱟᱲᱟᱭ ᱟᱠᱟᱫ ᱜᱮᱭᱟ, ᱛᱚ ᱡᱟᱦᱟᱸ ᱣᱟᱠᱟᱯ ᱟᱢᱮᱱᱰᱢᱮᱱᱴ ᱵᱤᱞ 2025 ᱦᱮᱡ ᱮᱱᱟ, ᱱᱚᱣᱟ ᱤᱫᱤ ᱠᱟᱛᱮ ᱟᱯᱮ ᱪᱮᱫ ᱯᱮ ᱢᱚᱱᱮᱭᱮᱫᱼᱟ? ᱱᱚᱣᱟ ᱤᱫᱤ ᱠᱟᱛᱮ ᱥᱟᱱᱛᱟᱲ ᱦᱚᱲ ᱠᱚᱣᱟᱜ ᱪᱮᱫ ᱨᱟᱭ ᱢᱮᱱᱟᱜ ᱟᱠᱟᱫᱼᱟ? ᱡᱟᱦᱟᱸ ᱞᱮᱠᱟ ᱜᱮ ᱣᱟᱠᱟᱯ ᱵᱳᱨᱰ ᱨᱮ ᱡᱟᱦᱟᱸ ᱱᱤᱭᱚᱢ ᱛᱟᱦᱮᱸ ᱞᱮᱱᱟ ᱡᱮ ᱢᱤᱫ ᱫᱷᱟᱣ ᱠᱚ ᱫᱟᱱ ᱞᱮ ᱯᱚᱨᱮ ᱚᱱᱟ ᱫᱚ ᱡᱟᱭᱡᱩᱜᱽ ᱫᱷᱟᱹᱵᱤᱡ ᱚᱠᱟ ᱧᱩᱛᱩᱢ ᱛᱮᱠᱚ ᱫᱟᱱ ᱟᱠᱟᱫᱼᱟ ᱚᱱᱟ ᱧᱩᱛᱩᱢ ᱨᱮᱜᱮ ᱛᱟᱦᱮᱱᱟ᱾ ᱚᱸᱰᱮ ᱡᱟᱦᱟᱸᱭ ᱫᱚᱠᱷᱚᱞᱟ ᱠᱚᱵᱽᱡᱟᱭᱟ ᱩᱱᱤ ᱫᱚ ᱟᱰᱵᱷᱟᱱᱥ ᱯᱚᱡᱮᱥᱚᱱ ᱛᱤᱥ ᱦᱚᱸ ᱵᱟᱭ ᱧᱟᱢ ᱫᱟᱲᱮᱭᱟᱜᱼᱟ᱾ ᱟᱨ ᱚᱱᱟ ᱨᱮᱱᱟᱜ ᱯᱩᱭᱥᱟᱹ ᱫᱚ ᱥᱤᱨᱯ ᱢᱩᱥᱚᱞᱢᱟᱱ ᱦᱚᱲ ᱠᱟᱱᱟ ᱟᱨ ᱢᱩᱥᱚᱞᱢᱟᱱ ᱜᱮᱠᱚ ᱧᱟᱢᱟ᱾ ᱚᱱᱟ ᱥᱟᱶᱛᱮ ᱟᱠᱚ ᱚᱠᱚᱭ ᱡᱩᱫᱤ ᱫᱟᱱ ᱟᱠᱟᱫᱼᱟᱭ, ᱤᱱᱟᱹ ᱯᱚᱨᱮ ᱡᱚᱛᱚ ᱦᱚᱲ ᱠᱚ ᱜᱚᱡ ᱪᱟᱵᱟᱭᱮᱱ ᱯᱚᱨᱮ ᱢᱤᱫᱴᱮᱱ ᱡᱩᱫᱤ ᱵᱟᱹᱦᱩ ᱛᱟᱭ ᱦᱚᱸ ᱛᱟᱦᱮᱱᱟ ᱠᱤ ᱜᱤᱫᱽᱨᱟᱹ ᱛᱟᱭ ᱦᱚᱸ, ᱚᱱᱟ ᱦᱟᱥᱟ ᱩᱱᱠᱩ ᱧᱟᱢ ᱨᱩᱣᱟᱹᱲ ᱦᱚᱸ ᱵᱟᱠᱚ ᱧᱟᱢᱟ᱾ ᱩᱱᱠᱩ ᱫᱚ ᱟᱨᱦᱚᱸ ᱛᱟᱨᱟᱞ ᱵᱟᱥᱟᱞ ᱠᱚ ᱦᱟᱸᱰᱮ ᱱᱟᱰᱮ ᱠᱚ ᱡᱟᱨᱢᱟᱜ ᱛᱚᱨᱢᱟᱜᱚᱜᱼᱟ᱾ ᱛᱚ ᱱᱤᱭᱟᱹ ᱫᱷᱟᱣ ᱡᱟᱦᱟᱸ ᱟᱢᱮᱱᱰᱢᱮᱱᱴ ᱦᱮᱡ ᱮᱱᱟ, ᱱᱚᱣᱟ ᱨᱮ ᱡᱟᱦᱟᱸᱭ, ᱢᱟᱱᱮ ᱚᱠᱚᱭ ᱮᱠᱞᱟ ᱜᱮᱭᱟ ᱜᱤᱫᱽᱨᱟᱹ ᱟᱨ ᱚᱠᱚᱭ ᱨᱟᱺᱰᱤ ᱠᱟᱱᱟ, ᱱᱚᱝᱠᱟᱱ ᱦᱚᱲ ᱠᱚ ᱱᱚᱣᱟ ᱵᱤᱞ ᱛᱮᱠᱚ ᱢᱟᱱᱮ ᱞᱟᱵᱷ ᱦᱚᱸᱠᱚ ᱧᱟᱢ ᱫᱟᱲᱮᱭᱟᱜᱼᱟ᱾ ᱟᱨ ᱟᱠᱚᱨᱮᱱ ᱡᱟᱦᱟᱸ ᱥᱚᱢᱯᱚᱛᱤ ᱢᱮᱱᱟᱜ ᱟᱠᱟᱫ ᱛᱟᱦᱮᱸᱫ, ᱵᱟᱯᱚᱛᱤ ᱥᱚᱢᱯᱚᱛᱤ, ᱚᱱᱟ ᱠᱚᱨᱮ ᱠᱷᱚᱱᱟᱜ ᱠᱚ ᱟᱹᱭᱫᱟᱹᱨᱤ ᱠᱚ ᱧᱟᱢᱟ, ᱚᱸᱰᱮ ᱠᱷᱚᱱ ᱵᱟᱠᱚ ᱩᱰᱩᱠ ᱜᱤᱰᱤ ᱫᱟᱲᱮᱭᱟᱠᱚᱣᱟ᱾ ᱚᱱᱟ ᱥᱟᱶ ᱥᱟᱶᱛᱮ ᱡᱟᱦᱟᱸ ᱛᱟᱦᱮᱸ ᱠᱟᱱᱟ ᱡᱮ ᱡᱟᱦᱟᱸ ᱛᱤᱱᱟᱹᱝ ᱜᱮ ᱟᱨᱠᱳᱞᱚᱡᱤ ᱢᱟᱱᱮ ᱤᱭᱟᱹ ᱟᱵᱚ ᱵᱚ ᱦᱤᱥᱟᱹᱵ ᱫᱟᱲᱮᱭᱟᱜᱼᱟ, ISI ᱥᱮ ᱪᱮᱫ ᱠᱚ ᱞᱟᱹᱭᱟ, ᱦᱳᱭ, ᱟᱵᱚ ᱡᱟᱦᱟᱸ ᱱᱟᱦᱟᱜ ᱤᱭᱟᱹ ᱢᱚᱱᱩᱢᱮᱱᱴ ᱵᱚ ᱞᱟᱹᱭᱮᱜᱼᱟ, ᱟᱨ ᱵᱟᱝᱢᱟ ᱪᱮᱫ ᱠᱚ ᱞᱟᱹᱭᱟ ᱚᱱᱟ ᱫᱟᱨᱥᱚᱱᱤᱠ ᱥᱛᱷᱚᱞ ᱡᱟᱦᱟᱸ 100 ᱵᱚᱨᱥᱚ ᱠᱷᱚᱱ ᱰᱷᱮᱨ ᱟᱠᱟᱱᱟ, ᱚᱱᱮ ᱚᱱᱟ ᱠᱚᱫᱚ ᱟᱫᱚ ᱛᱤᱥ ᱦᱚᱸ ᱵᱟᱠᱚ ᱵᱟᱭ ᱞᱟᱹᱭᱚᱜᱼᱟ᱾ ᱚᱱᱟ ᱫᱚ ᱥᱤᱫᱷᱟᱹ ᱟᱵᱚ ᱤᱭᱟᱹ ᱛᱮᱜᱮ ᱛᱟᱦᱮᱸᱭᱮᱱᱟ, ᱚᱱᱟ ᱫᱚ ᱚᱱᱟ ᱮᱴᱟᱜ ᱱᱤᱭᱚᱢ ᱛᱮᱜᱮ ᱵᱟᱹᱱᱩᱜᱼᱟ᱾ ᱚᱱᱟ ᱦᱤᱥᱟᱹᱵ ᱛᱮ ᱟᱨᱦᱚᱸ ᱠᱤᱪᱷᱩ ᱜᱟᱱ ᱱᱤᱭᱚᱢ ᱢᱮᱱᱟᱜ ᱟᱠᱟᱫ ᱡᱮ ᱡᱟᱦᱟᱸ ᱫᱚ ᱟᱰᱵᱷᱟᱨᱥ ᱯᱚᱡᱮᱥᱚᱱ ᱞᱤᱢᱤᱴᱮᱥᱚᱱ ᱮᱠᱴ ᱵᱟᱝ ᱞᱟᱹᱜᱩᱜ ᱠᱟᱱ ᱛᱟᱦᱮᱸᱫ, ᱚᱱᱟ ᱦᱚᱸ ᱱᱤᱛᱚᱜ ᱫᱚ ᱞᱟᱹᱜᱩᱜᱼᱟ᱾ ᱥᱟᱶ ᱥᱟᱶᱛᱮ ᱱᱤᱛᱚᱜ ᱫᱚ ᱚᱱᱟ ᱥᱚᱨᱠᱟᱨᱟᱜ ᱟᱱᱰᱟᱨ ᱨᱮ ᱠᱟᱹᱢᱤᱭᱟ᱾ ᱮᱱ ᱨᱮᱦᱚᱸ ᱚᱱᱟ ᱯᱩᱭᱥᱟᱹ ᱠᱚᱫᱚ ᱚᱱᱟ ᱢᱟᱯ ᱪᱩᱯ ᱞᱟᱹᱜᱤᱫ ᱫᱚ ᱡᱟᱦᱟᱸ ᱛᱤᱱᱟᱹᱜ ᱠᱷᱚᱨᱪᱟ ᱞᱟᱜᱟᱜᱼᱟ ᱥᱚᱨᱠᱟᱨ ᱜᱮ ᱵᱚᱦᱚᱱᱟᱭ᱾ ᱚᱱᱟ ᱥᱟᱶ ᱥᱟᱶᱛᱮ ᱟᱨ ᱚᱸᱰᱮ ᱠᱷᱚᱱ ᱡᱟᱦᱟᱸ ᱛᱤᱱᱟᱹᱜ ᱜᱮ ᱤᱭᱟᱹ ᱤᱱᱠᱟᱢ ᱩᱰᱩᱠᱚᱜ ᱵᱟ ᱟᱭ ᱩᱰᱩᱠᱚᱜ, ᱚᱱᱟ ᱫᱚ ᱮᱠᱷᱮᱱ ᱢᱩᱥᱞᱤᱢ ᱦᱚᱲ ᱞᱟᱹᱜᱤᱫ ᱜᱮ ᱠᱷᱚᱨᱪᱚᱜᱼᱟ᱾ ᱱᱚᱣᱟ ᱤᱫᱤ ᱠᱟᱛᱮ ᱟᱨ ᱟᱯᱮ ᱪᱮᱫ ᱯᱮ ᱢᱮᱱᱮᱫᱼᱟ? ᱟᱨ ᱵᱟᱹᱲᱛᱤ ᱨᱟᱹᱥᱠᱟᱹ ᱡᱚᱝ ᱠᱟᱛᱷᱟ ᱫᱚ ᱱᱚᱣᱟ ᱜᱮ ᱡᱮ ᱡᱟᱦᱟᱸ ᱛᱤᱱᱟᱹᱝ ᱦᱚᱲ ᱡᱟᱦᱟᱱᱟᱜ ᱰᱟᱦᱟᱨ ᱛᱮᱜᱮ ᱠᱚ ᱪᱟᱞᱟᱣᱮᱫ, ᱢᱟᱨᱮ ᱰᱟᱦᱟᱨ, ᱢᱟᱨᱮ ᱰᱟᱦᱟᱨ, ᱱᱟᱣᱟ ᱰᱟᱦᱟᱨ, ᱚᱱᱟ ᱠᱷᱚᱱ ᱦᱚᱸ ᱱᱟᱣᱟ ᱰᱟᱦᱟᱨ, ᱡᱟᱦᱟᱱᱟᱜ ᱨᱮᱜᱮ ᱯᱮ ᱪᱟᱞᱟᱜ, ᱡᱩᱫᱤ ᱟᱯᱮ ᱯᱮ ᱟᱹᱫᱤᱵᱟᱹᱥᱤ ᱠᱟᱱ ᱵᱟ ᱥᱤᱰᱩᱞ ᱴᱨᱟᱭᱤᱵᱽ ᱨᱮᱯᱮ ᱦᱤᱥᱟᱹᱵᱚᱜ ᱠᱟᱱ, ᱛᱚᱵᱮ ᱠᱷᱟᱱ ᱫᱚ ᱟᱯᱮ ᱫᱚᱯᱮ ᱯᱟᱴᱷᱟᱬᱚᱜ ᱨᱮᱦᱚᱸ ᱟᱯᱮ ᱫᱚ ᱵᱟᱯᱮ ᱵᱟᱠᱚᱵ ᱫᱟᱲᱮᱭᱟᱜᱼᱟ᱾ ᱟᱯᱮᱭᱟᱜ ᱡᱟᱭᱜᱟ ᱫᱚ ᱛᱤᱥ ᱦᱚᱸ ᱵᱟᱠᱚᱵ ᱵᱟᱭ ᱦᱩᱭᱩᱜᱼᱟ᱾ ᱱᱚᱣᱟ ᱢᱤᱫᱴᱟᱝ ᱱᱟᱣᱟ ᱱᱤᱭᱚᱢ, ᱱᱟᱣᱟᱱᱟᱜ ᱠᱚ ᱚᱱᱟ ᱨᱮᱠᱚ ᱚᱞ ᱟᱠᱟᱫᱼᱟ᱾ ᱛᱚ ᱱᱚᱣᱟ ᱥᱟᱱᱛᱟᱲ ᱦᱚᱲ ᱠᱚ ᱟᱨ ᱛᱤᱱᱟᱹᱝ ᱜᱮ ᱟᱹᱫᱤᱵᱟᱹᱥᱤ ᱦᱚᱲ ᱠᱚ ᱢᱮᱱᱟᱜ ᱠᱚᱣᱟ, ᱩᱱᱠᱩ ᱞᱟᱹᱜᱤᱫ ᱟᱹᱰᱤ ᱵᱷᱟᱹᱜᱤ ᱦᱩᱭᱱᱟ᱾ ᱛᱚ ᱱᱚᱣᱟ ᱤᱫᱤ ᱠᱟᱛᱮ ᱟᱯᱮ ᱪᱮᱫ ᱯᱮ ᱢᱮᱱᱮᱫᱼᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱹᱰᱤ ᱫᱤᱱ ᱠᱷᱚᱱ ᱵᱷᱤᱰᱤᱭᱳ ᱵᱮᱱᱟᱣ ᱵᱮᱱᱟᱣ ᱛᱮ, ᱵᱷᱟᱹᱵᱤ ᱵᱟᱲᱟ ᱛᱮ ᱵᱮᱱᱟᱣ ᱨᱮᱱᱟᱜ ᱴᱟᱭᱤᱢ ᱵᱟᱭ ᱧᱟᱢᱚᱜ ᱠᱟᱱ ᱛᱟᱦᱮᱸᱫ, ᱛᱚ ᱛᱮᱦᱮᱧ ᱯᱷᱟᱭᱱᱟᱞᱤ ᱵᱮᱱᱟᱣ ᱦᱩᱭᱱᱟ᱾ ᱟᱯᱮ ᱱᱚᱣᱟ ᱵᱷᱤᱰᱤᱭᱳ ᱵᱮᱥ ᱯᱮ ᱵᱩᱡᱷᱟᱹᱣᱟ, ᱵᱮᱥ ᱯᱮ ᱵᱩᱡᱷᱟᱹᱣ ᱠᱷᱟᱱ ᱫᱚ ᱞᱟᱭᱤᱠ ᱟᱨ ᱜᱚᱲᱚ ᱥᱚᱯᱚᱦᱚᱫ ᱤᱢᱟᱹᱧ ᱯᱮ᱾ ᱱᱟᱣᱟ ᱱᱟᱣᱟ ᱵᱷᱤᱰᱤᱭᱳ ᱟᱯᱮ ᱥᱟᱶᱛᱮᱧ ᱟᱹᱜᱩᱭᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱠᱮᱪᱮᱫ ᱠᱮᱜᱼᱟ᱾